ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧᱟᱜ ᱵᱷᱤᱰᱤᱭᱳ ᱨᱮ ᱟᱵᱚ ᱵᱚ ᱨᱚᱯᱚᱲᱟ ᱡᱮ ᱞᱚᱠᱷᱢᱚᱬ ᱴᱩᱰᱩ ᱟᱨ ᱡᱟᱦᱟᱸᱭ ᱨᱳᱥᱴᱚᱨ, ᱯᱩᱨᱟᱹ ᱟᱵᱚ ᱵᱷᱟᱨᱚᱛ ᱡᱟᱠᱟᱛ ᱨᱮᱱ ᱦᱚᱲ ᱠᱚ ᱵᱟᱲᱟᱭ ᱠᱮᱫᱟ ᱛᱤᱱᱟᱹᱝ ᱜᱮ ᱥᱟᱱᱛᱟᱲ ᱠᱚ ᱵᱩᱡᱷᱟᱹᱣᱟ, ᱛᱚ ᱥᱟᱱᱛᱟᱲᱤ ᱵᱨᱳ᱾ ᱛᱚ ᱚᱨᱤᱡᱤᱱᱟᱞ ᱧᱩᱛᱩᱢ ᱛᱟᱭ ᱤᱧ ᱦᱚᱸ ᱟᱡᱟᱜ ᱫᱚ ᱩᱱᱟᱹᱜ ᱴᱷᱤᱠ ᱛᱮ ᱵᱟᱹᱧ ᱵᱟᱲᱟᱭ ᱠᱟᱜᱼᱟ, ᱛᱚ ᱟᱵᱚ ᱥᱟᱱᱛᱟᱲᱤ ᱵᱨᱳ ᱵᱚ ᱞᱟᱹᱭ ᱞᱮᱠᱷᱟᱱ ᱜᱮ ᱵᱩᱡᱷᱟᱹᱜᱼᱟᱭ ᱟᱡ ᱜᱮ᱾ ᱛᱚ ᱩᱱᱤ ᱟᱨ ᱡᱟᱦᱟᱸᱭ ᱞᱚᱠᱷᱢᱚᱬ ᱴᱩᱰᱩ, ᱱᱩᱠᱤᱱ ᱵᱷᱤᱛᱤᱨ ᱨᱮ ᱡᱟᱦᱟᱸ ᱦᱩᱭ ᱞᱮᱱᱟ, ᱡᱟᱦᱟᱸ ᱠᱷᱟᱹᱯᱟᱹᱨᱤᱭᱟᱹᱣ ᱵᱟ ᱨᱟᱯᱟᱪᱟᱜ ᱦᱩᱭ ᱞᱮᱱᱟ, ᱛᱚ ᱱᱚᱣᱟ ᱫᱚ ᱚᱠᱟ ᱟᱵᱚ ᱱᱚᱰᱮ ᱪᱟᱸᱫᱣᱟ ᱦᱟᱴ ᱨᱮ ᱦᱩᱭ ᱞᱮᱱᱟ᱾ ᱛᱚ ᱚᱱᱟ ᱫᱚ ᱪᱮᱫ ᱠᱷᱟᱹᱛᱤᱨ ᱦᱩᱭ ᱞᱮᱱᱟ, ᱛᱮᱦᱮᱧ ᱫᱷᱟᱹᱵᱤᱡ ᱛᱮ ᱵᱷᱤᱰᱤᱭᱳ ᱠᱷᱚᱱ ᱢᱟ ᱵᱟᱲᱟᱭᱚᱜ ᱠᱟᱱᱟ, ᱡᱟᱦᱟᱸ ᱨᱚᱲ ᱠᱚ ᱟᱸᱡᱚᱢᱚᱜ ᱠᱟᱱᱟ, ᱢᱮᱱᱠᱷᱟᱱ ᱱᱚᱝᱠᱟ ᱮᱴᱟᱜ ᱦᱚᱲ ᱠᱚᱴᱷᱮᱱ ᱠᱷᱚᱱ ᱫᱚ ᱚᱱᱠᱟ ᱠᱟᱛᱷᱟ ᱵᱟᱭ ᱟᱸᱡᱚᱢᱚᱜ ᱠᱟᱱᱟ᱾ ᱟᱫᱚ ᱱᱚᱣᱟ ᱠᱟᱛᱷᱟ ᱫᱚ ᱥᱟᱹᱨᱤ ᱩᱛᱟᱹᱨ ᱜᱮᱭᱟ ᱥᱮ ᱱᱚᱝᱠᱟ ᱵᱷᱤᱰᱤᱭᱳ ᱵᱷᱤᱭᱩᱡᱽ ᱠᱚ ᱧᱟᱢ ᱞᱟᱹᱜᱤᱫ ᱫᱚᱠᱚ ᱱᱚᱝᱠᱟᱭᱮᱫᱼᱟ, ᱚᱱᱟ ᱵᱟᱭ ᱵᱟᱲᱟᱭ ᱠᱟᱱᱟ᱾ ᱛᱚ ᱛᱮᱦᱮᱧ ᱟᱵᱚ ᱚᱱᱟ ᱤᱫᱤᱭᱟᱛᱮ ᱚᱸᱰᱮᱱ ᱠᱚ ᱦᱚᱲ ᱪᱮᱫ ᱠᱚ ᱞᱟᱹᱭᱮᱫᱼᱟ, ᱠᱤᱪᱷᱩ ᱜᱟᱱ ᱨᱤᱯᱳᱨᱴᱟᱨ ᱪᱟᱞᱟᱣ ᱛᱮ ᱚᱸᱰᱮ ᱠᱚ ᱠᱩᱞᱤᱭᱮᱫ ᱠᱚᱣᱟ, ᱛᱚ ᱚᱱᱟ ᱵᱷᱤᱰᱤᱭᱳ ᱦᱚᱸ ᱟᱯᱮ ᱤᱧᱤᱧ ᱫᱮᱠᱷᱟᱣ ᱟᱯᱮᱭᱟ᱾ ᱛᱚ ᱟᱯᱮ ᱯᱮ ᱵᱟᱲᱟᱭ ᱟᱠᱟᱫᱼᱟ ᱡᱮ ᱞᱚᱠᱷᱢᱚᱬ ᱴᱩᱰᱩ ᱫᱚ ᱯᱟᱞᱮ ᱟᱯᱮ ᱦᱚᱸᱯᱮ ᱪᱤᱱᱦᱟᱹᱣ ᱠᱟᱫᱮ ᱜᱮᱭᱟ᱾ ᱱᱩᱭ ᱫᱚ ᱥᱟᱝᱥᱚᱫᱮ ᱛᱟᱦᱮᱸ ᱠᱟᱱᱟ, ᱱᱤᱛᱚᱜ ᱫᱚᱭ ᱯᱩᱨᱵᱚᱛᱚᱱᱚ ᱟᱠᱟᱱᱟ᱾ ᱱᱤᱛᱚᱜ ᱫᱚ ᱥᱟᱝᱥᱚᱫ ᱵᱟᱹᱱᱩᱜ ᱟᱠᱟᱫᱮᱭᱟ, ᱢᱮᱱᱫᱚ ᱮᱢᱯᱤ᱾ ᱞᱚᱠᱷᱢᱚᱬ ᱴᱩᱰᱩ ᱫᱚ ᱮᱢᱯᱤ ᱠᱟᱱ ᱛᱟᱦᱮᱸᱫ, ᱱᱤᱛᱚᱜ ᱫᱚ ᱮᱠᱥ ᱮᱢᱯᱤ ᱵᱟ ᱢᱟᱱᱮ ᱯᱩᱨᱵᱚᱛᱚᱱᱚ ᱥᱟᱝᱥᱚᱫᱮ ᱵᱮᱱᱟᱣ ᱟᱠᱟᱱᱟ᱾ ᱱᱩᱭ ᱟᱨ ᱥᱟᱱᱛᱟᱲᱤ ᱵᱨᱳ ᱵᱷᱤᱛᱤᱨ ᱨᱮ ᱡᱟᱦᱟᱸ ᱠᱷᱟᱹᱯᱟᱹᱨᱤᱭᱟᱹ ᱦᱩᱭ ᱞᱮᱱᱟ, ᱱᱚᱣᱟ ᱫᱚ ᱚᱱᱟ ᱠᱷᱟᱹᱛᱤᱨ ᱦᱩᱭ ᱞᱮᱱᱟ ᱡᱮ ᱥᱟᱱᱛᱟᱲᱤ ᱵᱨᱳ ᱦᱟᱴ ᱮ ᱪᱟᱞᱟᱣ ᱞᱮᱱᱟ, ᱵᱟᱝ ᱦᱟᱴ ᱫᱟᱬᱟᱱ ᱠᱤ ᱡᱟᱦᱟᱸ ᱪᱤᱠᱟᱹᱭ ᱪᱟᱞᱟᱣ ᱞᱮᱱᱟ, ᱚᱸᱰᱮ ᱟᱡ ᱚᱠᱟᱨᱮ ᱵᱟᱭᱤᱠ ᱮ ᱫᱚᱦᱚ ᱞᱟᱜᱼᱟ᱾ ᱛᱚ ᱵᱟᱭᱤᱠ ᱮ ᱫᱚᱦᱚ ᱞᱟᱜ ᱯᱚᱨᱮᱛᱮ ᱚᱸᱰᱮ ᱜᱟᱹᱰᱤ ᱯᱟᱨᱚᱢᱚᱜ ᱴᱷᱟᱶ ᱵᱟᱹᱜᱤᱭᱟ ᱠᱟᱛᱮ ᱜᱮ ᱜᱟᱹᱰᱤ ᱠᱚᱫᱚ ᱠᱚ ᱛᱤᱸᱜᱩ ᱵᱟᱲᱟᱭᱟ᱾ ᱛᱚ ᱥᱟᱱᱛᱟᱲᱤ ᱵᱨᱳ ᱦᱚᱸ ᱟᱡᱟᱜ ᱞᱟᱹᱭ ᱚᱱᱩᱥᱟᱨ ᱛᱮ, ᱛᱚ ᱟᱡ ᱜᱟᱹᱰᱤ ᱡᱟᱦᱟᱸ ᱵᱟᱭᱤᱠ ᱮ ᱫᱚᱦᱚ ᱞᱟᱜᱼᱟ, ᱟᱨ ᱥᱚᱲᱚᱠ ᱵᱟᱫ ᱟᱛᱮ ᱟᱡᱟᱜ ᱜᱟᱹᱰᱤ ᱫᱚᱦᱚ ᱞᱟᱜᱼᱟ᱾ ᱢᱮᱱᱠᱷᱟᱱ ᱡᱮ ᱱᱩᱭ ᱡᱟᱦᱟᱸᱭ ᱯᱩᱨᱵᱚᱛᱚᱱᱚ ᱮᱢᱯᱤ ᱦᱮᱡ ᱟᱛᱮ ᱚᱸᱰᱮ ᱪᱮᱫ ᱮ ᱪᱤᱠᱟᱹ ᱠᱮᱜᱼᱟ ᱡᱮ ᱚᱱᱟ ᱜᱟᱹᱰᱤ ᱫᱷᱟᱨᱮ ᱵᱟᱝ ᱫᱷᱟᱨᱮ ᱟᱛᱮ ᱥᱤᱫᱷᱟᱹᱭ ᱴᱷᱮᱞᱟᱣ ᱜᱩᱲᱫᱟᱹᱣ ᱟᱠᱟᱫ ᱛᱟᱭ ᱛᱟᱦᱮᱸᱫ᱾ ᱛᱚ ᱚᱱᱟ ᱠᱷᱟᱹᱛᱤᱨ ᱛᱮ ᱥᱟᱱᱛᱟᱲᱤ ᱵᱨᱳᱣᱟᱜ ᱵᱚᱦᱚᱜ ᱨᱮ ᱴᱮᱢᱯᱟᱨᱮᱪᱟᱨ ᱰᱷᱮᱨ ᱮᱱᱟ᱾ ᱛᱚ ᱚᱱᱟ ᱤᱫᱤ ᱟᱛᱮ ᱟᱫᱚ ᱥᱟᱱᱛᱟᱲᱤ ᱵᱨᱳᱭ ᱢᱮᱱᱮᱫᱼᱟ ᱡᱮ ᱜᱟᱹᱰᱤ ᱫᱚᱢ ᱥᱟᱦᱟ ᱫᱟᱲᱮᱭᱟᱜ ᱜᱮᱭᱟ ᱦᱩᱛᱠᱟᱹᱢ, ᱠᱤᱢ ᱦᱚᱦᱚ ᱫᱟᱲᱮᱭᱟᱜᱼᱟ ᱡᱟᱦᱟᱸᱭ ᱠᱚ ᱥᱟᱦᱟ ᱠᱮᱭᱟ᱾ ᱱᱚᱝᱠᱟ ᱴᱷᱮᱞᱟᱣ ᱜᱩᱲᱫᱟᱹᱣ ᱨᱮᱱᱟᱜ ᱢᱟᱱᱮ ᱫᱚ ᱪᱮᱫ ᱦᱩᱭᱱᱟ? ᱡᱮ ᱤᱧ ᱵᱟᱢ ᱪᱤᱱᱦᱟᱹᱣ ᱠᱤᱫᱤᱧᱟ ᱥᱮ ᱟᱢ ᱵᱟᱹᱧ ᱪᱤᱱᱦᱟᱹᱣ ᱠᱮᱫ ᱢᱮᱭᱟ, ᱱᱚᱝᱠᱟ ᱦᱤᱸᱥᱟᱹ ᱦᱤᱯᱥᱟᱹ ᱞᱮᱠᱟᱱᱟᱜ ᱠᱟᱹᱢᱤ ᱪᱮᱫᱟᱜ ᱵᱤᱱ ᱠᱟᱹᱢᱤ ᱠᱮᱜᱼᱟ? ᱛᱚ ᱱᱚᱣᱟ ᱠᱟᱹᱴᱤᱡ ᱦᱟᱭᱯᱟᱨ ᱮᱠᱴᱤᱵᱷ ᱛᱮ ᱞᱟᱹᱭ ᱠᱮᱜᱼᱟ, ᱢᱟᱱᱮ ᱡᱟᱦᱟᱸᱭ ᱜᱮ ᱟᱢᱟᱜ ᱜᱟᱹᱰᱤ ᱜᱩᱲᱫᱟᱹᱣᱟᱭ ᱵᱤᱱᱟᱹ ᱠᱟᱨᱚᱱ ᱛᱮ, ᱛᱚ ᱦᱩᱭᱩᱜ ᱜᱮᱭᱟᱢ ᱥᱮ᱾ ᱛᱚ ᱟᱨ ᱱᱚᱛᱮ ᱱᱩᱭ ᱦᱚᱸ ᱯᱚᱞᱤᱴᱤᱠᱟᱞ ᱯᱟᱨᱥᱚᱱ ᱠᱟᱱᱟᱭ, ᱢᱟᱱᱮ ᱦᱚᱲ ᱠᱟᱱᱟᱭ, ᱱᱩᱭ ᱦᱚᱸ ᱟᱡᱟᱜ ᱰᱷᱤᱞᱟᱹᱥᱤᱭᱟ ᱵᱟᱝᱟ, ᱞᱟᱹᱭ ᱠᱮᱜᱼᱟᱭ, "ᱪᱤᱠᱟᱹᱧᱟᱢ, ᱪᱮᱫ ᱪᱤᱠᱟᱹᱭᱮᱱᱟ? ᱛᱤᱸᱜᱩᱱ ᱢᱮᱥᱮ, ᱢᱟᱱᱮ ᱛᱤᱸᱜᱩᱱ ᱢᱮᱥᱮ, ᱛᱤᱸᱜᱩᱱ ᱢᱮ", ᱢᱟᱱᱮ ᱤᱱᱟᱹ ᱯᱚᱨᱮ ᱢᱟᱠᱤᱱ ᱠᱩᱵᱫᱟᱹ ᱠᱩᱵᱫᱤᱭᱮᱱ, ᱢᱟᱱᱮ ᱤᱱᱟᱹ ᱯᱚᱨᱮ ᱢᱟ ᱥᱟᱱᱛᱟᱲᱤ ᱵᱨᱳ ᱨᱚᱦᱮᱫ ᱠᱮᱫᱟ, ᱢᱟᱱᱮ, "ᱪᱮᱫ ᱵᱟᱢ ᱪᱤᱱᱦᱟᱹᱣ ᱠᱮᱫᱮᱭᱟ ᱪᱮᱫ?" ᱦᱮᱸ, ᱟᱫᱚ ᱞᱟᱹᱭᱮᱫᱼᱟ, "ᱛᱤᱸᱜᱩᱱ ᱢᱮᱥᱮ, ᱛᱤᱸᱜᱩᱱ ᱢᱮ", ᱩᱱᱤ ᱞᱚᱠᱷᱢᱚᱬ ᱴᱩᱰᱩᱭ ᱞᱟᱹᱭᱮᱫᱼᱟ᱾ ᱛᱚ ᱟᱨ ᱥᱟᱱᱛᱟᱲ ᱵᱨᱳ ᱚᱸᱰᱮ ᱛᱤᱸᱜᱩᱱᱟ, ᱱᱩᱭ ᱫᱟᱹᱲᱮᱜᱼᱟ ᱯᱩᱨᱟᱹ, ᱩᱱᱤ ᱢᱟᱱᱮ ᱪᱮᱫ ᱞᱮᱠᱟᱧ ᱞᱟᱹᱭᱟᱢᱟ, ᱚᱱᱟ ᱞᱟᱹᱭ ᱢᱟ ᱵᱟᱝ ᱵᱮᱥᱚᱜ ᱠᱟᱱᱟ, ᱢᱮᱱᱠᱷᱟᱱ ᱫᱮᱠᱷ ᱵᱷᱟᱹᱭ, ᱟᱵᱚ ᱢᱟᱱᱮ ᱵᱷᱤᱰᱤᱭᱳ ᱨᱮᱵᱚ ᱦᱤᱡᱩᱜ ᱠᱟᱱ, ᱢᱟᱱᱮ ᱚᱠᱚᱭ ᱠᱚ ᱠᱨᱤᱴᱤᱥᱟᱭᱤᱡᱽ ᱫᱚᱨᱠᱟᱨ ᱩᱱᱠᱩ ᱦᱚᱸᱵᱚ ᱠᱨᱤᱴᱤᱥᱟᱭᱤᱡᱽ ᱠᱚᱣᱟ, ᱟᱨ ᱚᱠᱚᱭ ᱠᱚ ᱵᱮᱥ ᱜᱮᱭᱟ ᱩᱱᱠᱩ ᱟᱵᱚ ᱦᱚᱸᱵᱚ ᱥᱟᱨᱦᱟᱣ ᱫᱟᱲᱮᱭᱟᱠᱚᱣᱟ᱾ ᱵᱟᱝᱠᱷᱟᱱ ᱦᱚᱸ ᱟᱹᱰᱤ ᱰᱷᱮᱨ ᱠᱟᱛᱷᱟ ᱢᱮᱱᱟᱜ ᱟᱠᱟᱫ ᱱᱚᱝᱠᱟᱱᱟᱜ, ᱢᱮᱱᱠᱷᱟᱱ ᱡᱟᱦᱟᱸ ᱱᱚᱣᱟ ᱨᱮ ᱧᱮᱞ ᱮᱱᱟ ᱡᱮ ᱯᱚᱞᱤᱴᱤᱠᱟᱞ ᱯᱟᱨᱥᱚᱱ ᱠᱟᱱᱟ, ᱡᱚᱛᱚ ᱦᱚᱲᱟᱜ ᱥᱮᱵᱟ ᱫᱮᱣᱟ ᱨᱮ ᱛᱟᱦᱮᱱ ᱦᱚᱲ ᱠᱟᱱᱟ, ᱢᱮᱱᱠᱷᱟᱱ ᱢᱤᱫ ᱦᱚᱲᱟᱜ ᱯᱟᱹᱪᱷᱞᱟᱹ ᱨᱮ ᱧᱩᱨᱩᱜ ᱨᱮᱱᱟᱜ ᱪᱮᱫ ᱞᱟᱵᱷ? ᱱᱩᱭ ᱟᱢᱟᱜ ᱪᱮᱫ ᱠᱚᱭ ᱤᱫᱤ ᱟᱠᱟᱫᱼᱟ ᱥᱮ ᱪᱮᱫ ᱵᱟᱝᱟ? ᱠᱷᱟᱹᱞᱤ ᱢᱤᱫᱴᱟᱝ ᱥᱚᱱᱢᱟᱱ ᱞᱟᱹᱜᱤᱫ ᱛᱮ ᱟᱢ ᱥᱮ ᱪᱮᱫ? ᱟᱨ ᱱᱚᱰᱮ ᱡᱟᱦᱟᱸ ᱧᱮᱞᱚᱜ ᱠᱟᱱᱟ, ᱡᱟᱦᱟᱸ ᱵᱷᱤᱰᱤᱭᱳ ᱥᱳᱥᱟᱞ ᱢᱤᱰᱤᱭᱟ ᱦᱚᱛᱮᱛᱮ ᱡᱟᱦᱟᱸ ᱵᱟᱲᱟᱭᱚᱜ ᱠᱟᱱᱟ ᱡᱮ ᱞᱟᱦᱟ ᱠᱷᱚᱱ ᱜᱮ ᱯᱟᱞᱮ ᱨᱟᱹᱜᱤ ᱨᱟᱯᱟᱜᱤ ᱛᱟᱦᱮᱸ ᱞᱮᱱ ᱛᱟᱹᱠᱤᱱᱟ ᱥᱮ ᱪᱮᱫ, ᱱᱟᱥᱮ ᱱᱚᱝᱠᱟ ᱦᱚᱸ ᱵᱟᱲᱟᱭᱚᱜ ᱠᱟᱱᱟ᱾ ᱢᱮᱱᱠᱷᱟᱱ ᱚᱱᱟ ᱢᱟ ᱟᱵᱚ ᱵᱟᱵᱚ ᱞᱟᱹᱭ ᱫᱟᱲᱮᱭᱟᱜᱼᱟ ᱨᱟᱹᱜᱤ ᱨᱟᱯᱟᱜᱤ ᱛᱟᱦᱮᱸ ᱠᱟᱱᱟ ᱥᱮ ᱵᱟᱝᱟ᱾ ᱢᱮᱱᱠᱷᱟᱱ ᱢᱤᱫᱴᱟᱝ ᱠᱟᱛᱷᱟ ᱵᱟᱲᱟᱭᱚᱜ ᱠᱟᱱᱟ ᱡᱮ ᱞᱚᱠᱷᱢᱚᱬ ᱴᱩᱰᱩ ᱫᱚ ᱱᱩᱭ ᱫᱚ ᱨᱟᱹᱜᱤᱭᱟᱭ ᱠᱟᱱ ᱛᱟᱦᱮᱸᱫ, ᱪᱮᱫᱟᱜ ᱥᱮ ᱜᱟᱹᱰᱤ ᱫᱚ ᱵᱟᱠᱷᱟᱱ ᱫᱚ ᱡᱟᱦᱟᱸᱭ ᱦᱚᱲᱟᱜ ᱫᱚ ᱵᱟᱢ ᱜᱷᱚᱞᱴᱟᱣᱟ, ᱱᱤᱡᱮᱢ ᱥᱟᱭᱤᱰ ᱧᱚᱜᱟ, ᱵᱟᱠᱷᱟᱱᱮᱢ ᱢᱮᱱᱟ, "ᱳᱭ, ᱚᱠᱚᱭᱟᱜ ᱜᱟᱹᱰᱤᱭᱟ, ᱫᱷᱟᱨᱮ ᱧᱚᱜ ᱯᱮ, ᱤᱧ ᱯᱟᱨᱚᱢᱚᱜᱼᱟ᱾" ᱟᱢ ᱢᱟ ᱵᱟᱢ ᱟᱬᱜᱚᱱ ᱜᱮᱭᱟ, ᱚᱱᱟ ᱢᱟ ᱴᱷᱤᱠ ᱠᱟᱛᱷᱟ ᱠᱟᱱᱟ, ᱢᱮᱱᱠᱷᱟᱱ ᱡᱟᱦᱟᱸᱭ ᱜᱮᱢ ᱦᱚᱦᱚ ᱟᱠᱚᱣᱟ ᱟᱨ ᱡᱩᱫᱤ ᱟᱡ ᱦᱚᱸ ᱡᱩᱫᱤ ᱟᱸᱡᱚᱢ ᱧᱟᱢᱟ, ᱛᱚ ᱟᱡ ᱦᱚᱸ ᱥᱟᱭᱤᱰ ᱛᱟᱭᱟ, ᱠᱤ ᱵᱟᱝᱠᱷᱟᱱ ᱞᱟᱹᱭᱟ ᱯᱟᱨᱚᱢ ᱜᱚᱫᱚᱜᱼᱟ, ᱡᱟᱦᱟᱱᱟᱜ ᱜᱮ ᱞᱟᱹᱭ ᱠᱮᱭᱟ᱾ ᱢᱮᱱᱠᱷᱟᱱ ᱱᱚᱣᱟ ᱫᱚ ᱵᱟᱝ ᱦᱩᱭ ᱠᱟᱱᱟ ᱚᱸᱰᱮ, ᱱᱚᱣᱟ ᱟᱞᱳᱪᱚᱱᱟ ᱜᱮ ᱴᱳᱴᱟᱞᱤ ᱚᱸᱰᱮ ᱵᱟᱝ ᱦᱩᱭ ᱠᱟᱱᱟ᱾ ᱛᱚ ᱱᱚᱣᱟ ᱱᱚᱰᱮ ᱠᱷᱚᱱ ᱵᱟᱲᱟᱭᱚᱜ ᱠᱟᱱᱟ ᱡᱮ ᱟᱹᱠᱤᱱ ᱵᱷᱤᱛᱨᱤ ᱨᱮ ᱡᱟᱦᱟᱱᱟᱜ ᱜᱮ ᱟᱱᱟᱴᱚᱱᱤ ᱛᱟᱦᱮᱸ ᱞᱮᱱ ᱜᱮᱭᱟ᱾ ᱛᱟᱨᱯᱚᱨᱮ ᱛᱮ ᱡᱟᱦᱟᱸ ᱢᱟᱱᱮ ᱥᱟᱱᱛᱟᱲᱤ ᱵᱨᱳ ᱛᱤᱱ ᱠᱷᱚᱱᱮ ᱨᱚᱦᱮᱫ ᱠᱮᱜᱼᱟ, ᱛᱚ ᱟᱡ ᱦᱚᱸᱭ ᱨᱚᱦᱮᱫ ᱨᱩᱣᱟᱹᱲ ᱠᱮᱜᱼᱟ, "ᱥᱟᱵᱮ ᱯᱮᱥᱮᱭᱟ, ᱥᱟᱵᱮ ᱯᱮᱥᱮᱭᱟ᱾" ᱩᱲᱤᱭᱟᱹ ᱠᱚᱛᱮ ᱠᱤᱱ ᱨᱚᱯᱚᱲᱮᱱᱟ, ᱢᱮᱱ ᱠᱮᱜᱼᱟᱹᱧ, "ᱛᱩ ᱢᱚᱛᱮ ᱡᱟᱱᱤᱱᱩ, ᱥᱮ ᱢᱚᱛᱮ ᱡᱟᱱᱤᱱᱩ", ᱚᱱᱠᱟ ᱫᱷᱟᱨᱟ ᱡᱟᱦᱟᱸ ᱞᱮᱠᱟ ᱠᱤᱱ ᱴᱷᱮᱯᱥᱟ ᱴᱷᱮᱯᱥᱤᱭᱮᱱᱟ᱾ ᱛᱚ ᱟᱯᱮ ᱚᱱᱟ ᱵᱷᱤᱰᱤᱭᱳ ᱧᱮᱞ ᱠᱟᱛᱮ ᱦᱚᱸᱯᱮ ᱵᱟᱲᱟᱭ ᱟᱠᱟᱫ ᱜᱮᱭᱟ᱾ ᱛᱚ ᱟᱯᱮ ᱤᱧ ᱦᱚᱸ ᱱᱤᱛᱤᱧ ᱫᱮᱠᱷᱟᱣ ᱟᱯᱮᱭᱟ ᱡᱮ ᱪᱟᱸᱫᱣᱟ ᱨᱮᱱ ᱦᱚᱲ ᱠᱚ ᱟᱨ ᱚᱠᱟ ᱠᱞᱤᱱᱤᱠ ᱠᱟᱱᱟ ᱥᱮ ᱪᱮᱫ ᱫᱚᱠᱟᱱ ᱨᱮ ᱫᱩᱲᱩᱵ ᱞᱮᱱᱟ ᱞᱚᱠᱷᱢᱚᱬ ᱴᱩᱰᱩ, ᱚᱱᱟ ᱨᱮᱱᱟᱜ ᱵᱷᱤᱰᱤᱭᱳ ᱦᱚᱸ ᱟᱯᱮᱧ ᱫᱮᱠᱷᱟᱣ ᱟᱯᱮᱭᱟ᱾ ᱛᱚ ᱟᱨ ᱱᱚᱣᱟ ᱵᱷᱤᱰᱤᱭᱳ ᱫᱚ ᱠᱷᱟᱹᱞᱤ ᱱᱚᱝᱠᱟ ᱤᱱᱯᱷᱚᱨᱢᱮᱥᱚᱱ ᱞᱟᱹᱜᱤᱫ ᱜᱮ, ᱟᱨ ᱵᱟᱹᱲᱛᱤ ᱦᱚᱲ ᱱᱚᱣᱟ ᱛᱮ ᱥᱳᱥᱟᱞ ᱟᱣᱟᱨᱱᱮᱥ ᱠᱚ ᱛᱟᱦᱮᱱ ᱠᱷᱟᱹᱛᱤᱨ ᱜᱮ ᱱᱚᱣᱟ ᱵᱷᱤᱰᱤᱭᱳ ᱠᱚ ᱯᱨᱚᱭᱳᱜᱚᱜ ᱠᱟᱱᱟ᱾ ᱛᱚ ᱱᱚᱣᱟ ᱨᱮ ᱟᱨ ᱮᱴᱟᱜᱟᱜ ᱪᱮᱫ ᱢᱚᱱᱥᱟ ᱵᱟᱹᱱᱩᱜ ᱟᱠᱟᱫᱼᱟ᱾ ᱛᱚ ᱟᱵᱚ ᱫᱮᱞᱟᱧ ᱫᱮᱠᱷᱟᱣ ᱟᱯᱮ ᱠᱟᱱᱟ ᱚᱱᱟ ᱵᱷᱤᱰᱤᱭᱳ ᱨᱮ ᱪᱮᱫ ᱠᱤᱱ ᱢᱮᱱᱮᱜᱼᱟ᱾ ᱟᱨ ᱟᱯᱮ ᱱᱚᱰᱮ ᱠᱷᱚᱱ ᱜᱮᱯᱮ ᱵᱟᱰᱟᱭ ᱫᱟᱲᱮᱭᱟᱜᱼᱟ ᱡᱮ ᱱᱚᱣᱟ ᱨᱮᱱᱟᱜ ᱪᱮᱫ ᱛᱟᱦᱮᱸ ᱠᱟᱱᱟ ᱢᱚᱱᱥᱟ ᱟᱨ ᱪᱮᱫ ᱠᱷᱟᱹᱛᱤᱨ ᱠᱚ ᱱᱚᱝᱠᱟᱭᱮᱫ ᱛᱟᱦᱮᱸᱫ᱾ ᱛᱚ ᱟᱵᱚ ᱱᱚᱰᱮ ᱵᱚ ᱧᱮᱞ ᱫᱟᱲᱮᱭᱟᱜᱼᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱰᱮ ᱡᱟᱦᱟᱸ ᱵᱚᱭᱦᱟ ᱱᱚᱣᱟ ᱵᱷᱤᱰᱤᱭᱳᱭ ᱵᱮᱱᱟᱣ ᱠᱟᱜᱼᱟ, ᱚᱱᱟ ᱪᱮᱱᱮᱞ ᱥᱟᱱᱛᱟᱲᱤ ᱪᱮᱫ ᱞᱮᱠᱟ ᱪᱚ, ᱤᱧ ᱞᱟᱥᱴ ᱨᱮᱧ ᱞᱟᱹᱭ ᱟᱵᱚᱱᱟ ᱪᱮᱫ ᱪᱮᱱᱮᱞ ᱨᱮᱱᱟᱜ ᱵᱷᱤᱰᱤᱭᱳ ᱠᱟᱱᱟ᱾ ᱛᱚ ᱟᱵᱚ ᱵᱚᱱ ᱧᱮᱞᱟ ᱡᱮ ᱱᱚᱰᱮ ᱪᱟᱸᱫᱣᱟ ᱦᱚᱲ, ᱪᱟᱸᱫᱣᱟ ᱵᱟᱡᱟᱨ ᱵᱟ ᱦᱟᱴ ᱨᱮᱱ ᱦᱚᱲ ᱪᱮᱫ ᱟᱹᱠᱤᱱ ᱤᱫᱤᱭᱟᱛᱮ ᱪᱮᱫ ᱠᱚ ᱞᱟᱹᱭᱮᱜᱼᱟ, ᱫᱮᱞᱟ ᱵᱚᱱ ᱟᱸᱡᱚᱢᱟ᱾ दादा नमस्ते, जोहार। आइए ना थोड़ा इधर आइए। ଟିକେ ଆସନ୍ତୁ। ᱡᱟᱦᱟᱸ ᱧᱮᱞ ᱛᱮᱢᱟ ᱠᱞᱤᱱᱤᱠ ᱞᱮᱠᱟ ᱫᱤᱥᱟᱹᱜ ᱠᱟᱱᱟ᱾ କଥା ହେବା, ଏତେ ଦୂରରୁ କେମିତି କଥା ହେବା? ଆଚ୍ଛା, ସୋଶାଲ ମିଡିଆରେ ଆମେ ଭିଡିଓ ଦେଖିଲୁ, ଏଇ ଲକ୍ଷ୍ମଣ ସାହୁ ସାର୍ ଆଉ ସାନ୍ତାଳୀ ବ୍ରୋ ଭିତରେ ଯୋଉ ଇଏ କଥା କାଟାକାଟି ହେଇଥିଲା, ସେଟା ଏଇଠି ନା ଆପଣ ଦୋକାନ ସାମ୍ନାରେ? ଏଇ ସାମ୍ନାରେ। ᱟᱯᱮ ᱯᱮ ᱟᱸᱡᱚᱢᱮᱜᱼᱟ? ᱱᱚᱣᱟ ᱫᱚ ᱥᱟᱢᱱᱟ ᱨᱮᱜᱮ ᱦᱩᱭᱱᱟ᱾ ᱥᱚᱛᱚ ᱦᱩᱭ ᱞᱮᱱᱟ, ᱥᱚᱛᱚ ᱥᱟᱹᱨᱤ ᱠᱟᱛᱷᱟ ᱠᱟᱱ ᱜᱮᱭᱟ ᱱᱚᱣᱟ ᱫᱚ᱾ ᱢᱟᱱᱮ ᱱᱚᱝᱠᱟ ᱥᱳᱥᱟᱞ ᱢᱤᱰᱤᱭᱟ ᱨᱮᱱᱟᱜ ᱤᱭᱟᱹ ᱫᱚ ᱥᱟᱹᱨᱤ ᱠᱟᱱ ᱜᱮᱭᱟ᱾ ଆଚ୍ଛା, ସାନ୍ତାଳୀ ବ୍ରୋ କହୁଛି ଯେ ସାର୍ ଟିକେ ନିଶା ପାଣି ବି ଖାଇଥିଲେ କି, କ'ଣ ଏଇଟା କ'ଣ ସତ? ସେଟା ଲୋକ ଯାହା କହିବେ। ଆପଣ ᱛᱚ ᱟᱯᱮ ᱱᱚᱰᱮ ᱠᱷᱚᱱ ᱯᱮ ᱵᱟᱰᱟᱭ ᱫᱟᱲᱮᱭᱟᱜ ᱜᱮᱭᱟ ᱡᱮ ᱥᱟᱱᱛᱟᱲ ᱵᱨᱳ ᱡᱟᱦᱟᱸᱭ ᱞᱟᱹᱭ ᱞᱟᱜᱼᱟ ᱡᱮ ᱧᱩ ᱵᱩᱞ ᱟᱠᱟᱱ ᱛᱟᱦᱮᱸᱫ, ᱱᱚᱣᱟ ᱠᱟᱛᱷᱟ ᱛᱤᱱᱟᱹᱜ ᱡᱳᱨ ᱛᱮ ᱥᱟᱹᱨᱤᱭᱟ ᱚᱱᱟ ᱢᱟ ᱵᱟᱵᱚ ᱞᱟᱹᱭ ᱫᱟᱲᱮᱭᱟᱜᱼᱟ, ᱢᱮᱱᱠᱷᱟᱱ ᱯᱚᱭᱥᱟ ᱵᱟᱞᱟ ᱦᱚᱲ ᱠᱟᱱᱟ ᱠᱚ, ᱛᱚ ᱱᱚᱣᱟ ᱟᱨ ᱥᱳᱥᱟᱞ ᱢᱤᱰᱤᱭᱟ ᱨᱮ ᱢᱮᱱᱟᱜ ᱟᱠᱟᱫ ᱢᱮᱱᱠᱷᱟᱱ ᱱᱚᱝᱠᱟᱱ ᱠᱟᱛᱷᱟ ᱢᱟ ᱠᱚᱢᱚᱱ ᱠᱟᱛᱷᱟ ᱠᱟᱱᱟ᱾ ᱡᱟᱦᱟᱸᱭ ᱜᱮ ᱡᱩᱫᱤ ᱩᱞᱴᱟᱹ ᱥᱤᱫᱷᱟᱹ ᱞᱟᱹᱭ ᱠᱷᱟᱱᱮᱢ ᱞᱟᱹᱭᱟ ᱡᱮ ᱧᱩ ᱵᱟᱹᱲᱤᱡ ᱠᱟᱜᱼᱟᱭ ᱛᱚᱵᱮ ᱱᱟᱥᱮ ᱢᱮᱱᱮᱫᱼᱟ, ᱵᱟᱠᱷᱟᱱ ᱫᱚ ᱟᱨ ᱢᱤᱫᱴᱟᱝ ᱯᱚᱞᱤᱴᱤᱠᱟᱞ ᱯᱟᱨᱥᱚᱱ ᱫᱚ ᱱᱚᱝᱠᱟᱱᱟᱜ ᱯᱚᱫᱚᱠᱷᱮᱯ ᱫᱚ ᱵᱟᱠᱚ ᱦᱟᱛᱟᱣᱟ, ᱪᱮᱫᱟᱜ ᱥᱮ ᱟᱠᱚᱣᱟᱜ ᱵᱷᱳᱴ ᱤᱫᱤ ᱛᱟᱠᱚ ᱞᱚᱠᱠᱷᱚ ᱛᱟᱦᱮᱱᱟ᱾ ᱛᱚ ᱱᱩᱠᱩ ᱟᱠᱚ ᱡᱟᱦᱟᱸᱭ ᱥᱟᱞᱟᱜ ᱠᱷᱟᱹᱯᱟᱹᱨᱤᱭᱟᱹ ᱠᱚ ᱵᱟᱝ ᱫᱚᱦᱚ ᱥᱟᱱᱟ ᱠᱚᱣᱟ᱾ ᱦᱚᱸ, ᱠᱤᱪᱷᱤ ᱜᱟᱱ ᱱᱚᱝᱠᱟᱱᱟᱜ ᱠᱟᱹᱢᱤ ᱢᱮᱱᱟᱜᱼᱟ ᱡᱟᱦᱟᱸ ᱠᱤ ᱟᱹᱛᱩ ᱦᱚᱲ ᱡᱟᱠ ᱠᱚ ᱞᱟᱹᱭ ᱠᱮᱜᱼᱟ ᱡᱮ ᱱᱩᱭ ᱦᱚᱲ ᱤᱫᱤᱭᱟᱛᱮ ᱡᱟᱦᱟᱱᱟᱜ ᱠᱮᱥ, ᱡᱟᱦᱟᱱᱟᱜ ᱚᱱᱟ ᱠᱚᱨᱮ ᱛᱤᱸᱜᱩ, ᱚᱱᱟ ᱠᱚᱨᱮ ᱫᱚᱠᱚ ᱛᱤᱸᱜᱩᱱᱟ ᱡᱟᱦᱟᱸᱭᱟᱜ ᱠᱷᱤᱞᱟᱯ ᱠᱚ ᱦᱟᱛᱟᱣᱟ᱾ ᱢᱮᱱᱠᱷᱟᱱ ᱱᱚᱝᱠᱟ ᱢᱤᱫᱴᱟᱝ ᱦᱚᱲ ᱯᱟᱹᱪᱷᱞᱟᱹ ᱨᱮ ᱱᱚᱝᱠᱟ ᱢᱟ ᱵᱟᱝ ᱧᱮᱞ ᱟᱠᱟᱱᱟ᱾ ᱛᱚ ᱱᱚᱣᱟ ᱤᱫᱤᱭᱟᱛᱮ ᱟᱨ ᱟᱵᱚ ᱵᱚᱱ ᱧᱮᱞᱮᱭᱟ ᱡᱮ ᱱᱤᱛᱚᱜ ᱥᱟᱱᱛᱟᱲᱤ ᱵᱨᱳ ᱦᱚᱸ ᱟᱡ ᱡᱩᱫᱤ ᱡᱟᱦᱟᱱᱟᱜ ᱵᱷᱤᱰᱤᱭᱳ ᱠᱚᱭ ᱟᱲᱟᱜ ᱟᱠᱟᱫ ᱠᱷᱟᱱ ᱟᱵᱚ ᱦᱚᱸ ᱚᱱᱟ ᱵᱚᱱ ᱧᱮᱞ ᱫᱟᱲᱮᱭᱟᱜᱼᱟ᱾ ᱱᱚᱰᱮ ᱵᱟᱰᱟᱭᱚᱜ ᱠᱟᱱᱟ ᱡᱮ ᱛᱤᱥ ᱫᱤᱱ ᱨᱮᱱᱟᱜ ᱜᱷᱚᱴᱚᱱᱟ ᱠᱟᱱᱟ, ᱚᱱᱠᱟ ᱢᱟ ᱱᱚᱰᱮ ᱵᱟᱭ ᱮᱢ ᱟᱠᱟᱫᱼᱟ᱾ ᱱᱚᱰᱮ ᱵᱟᱭ ᱵᱮᱱᱟᱣ ᱟᱠᱟᱫᱼᱟ᱾ ᱚᱱᱟ ᱤᱫᱤ ᱠᱟᱛᱮ ᱫᱚ ᱪᱮᱫ ᱵᱷᱤᱰᱤᱭᱳ ᱵᱟᱹᱱᱩᱜ ᱟᱠᱟᱫᱼᱟ᱾ ᱛᱚ ᱟᱯᱮ ᱵᱷᱟᱹᱭ ᱪᱮᱫ ᱯᱮ ᱵᱷᱟᱹᱵᱤ ᱵᱟᱲᱟᱭᱮᱫ ᱛᱟᱵᱚᱱᱟ ᱡᱮ ᱱᱚᱣᱟ ᱵᱷᱤᱰᱤᱭᱳ ᱤᱫᱤ ᱠᱟᱛᱮ, ᱱᱚᱝᱠᱟᱱᱟᱜ ᱜᱷᱚᱴᱚᱱᱟ ᱤᱫᱤ ᱠᱟᱛᱮ ᱥᱳᱥᱟᱞ ᱢᱤᱰᱤᱭᱟ ᱨᱮ ᱡᱟᱦᱟᱸᱭ ᱦᱚᱲ ᱠᱚ, ᱟᱵᱚ ᱥᱟᱱᱛᱟᱲ ᱦᱚᱲ ᱠᱚ ᱢᱮᱱᱟᱜ ᱠᱚᱣᱟ, ᱩᱱᱠᱩ ᱤᱫᱤ ᱠᱟᱛᱮ ᱱᱚᱝᱠᱟ ᱡᱩᱫᱤ ᱠᱚ ᱞᱟᱜᱟ ᱟᱹᱪᱩᱨ ᱠᱚᱣᱟ ᱵᱷᱟᱹᱭ, ᱪᱮᱫ ᱨᱮᱯᱩᱴᱮᱥᱚᱱ ᱛᱟᱦᱮᱱᱟ ᱥᱳᱥᱟᱞ ᱢᱤᱰᱤᱭᱟ ᱨᱮ? ᱟᱨ ᱡᱟᱦᱟᱱᱟᱜ ᱠᱟᱛᱷᱟᱢ ᱞᱟᱹᱭᱟ ᱟᱨ ᱟᱢᱟᱜ ᱠᱟᱛᱷᱟ ᱪᱤᱞᱤ ᱠᱚ ᱯᱷᱚᱞᱳᱭᱟ? ᱵᱟᱠᱚ ᱯᱷᱚᱞᱳᱭᱟ᱾ ᱟᱨ ᱯᱚᱞᱤᱴᱤᱠᱟᱞ ᱯᱟᱨᱥᱚᱱ ᱠᱟᱱᱟᱢ ᱟᱨ ᱟᱢ ᱱᱚᱝᱠᱟ ᱦᱚᱸ ᱦᱩᱭ ᱫᱟᱲᱮᱭᱟᱜᱼᱟ, ᱠᱚᱲᱟ ᱠᱚᱣᱟᱜ ᱫᱚ ᱢᱟᱭᱟᱢ ᱞᱚᱞᱚ ᱛᱟᱦᱮᱱᱟ, ᱛᱚ ᱩᱱᱠᱩ ᱫᱚ ᱟᱠᱚ ᱠᱟᱵᱩ ᱵᱟᱠᱚ ᱛᱟᱦᱮᱸ ᱫᱟᱲᱮᱭᱟᱜᱼᱟ᱾ ᱢᱮᱱᱠᱷᱟᱱ ᱟᱢ ᱢᱟ ᱥᱤᱱᱤᱭᱚᱨ ᱦᱚᱲ ᱠᱟᱱᱟᱢ, ᱟᱢ ᱢᱟ ᱵᱩᱡᱷᱟᱹᱱᱛᱟᱨ ᱦᱚᱲ, ᱟᱢ ᱟᱫᱚ ᱱᱚᱝᱠᱟᱱᱟᱜ ᱪᱮᱫᱟᱜ ᱮᱢ ᱠᱟᱹᱢᱤᱭᱮᱫ ᱠᱟᱱᱟ? ᱟᱹᱰᱤ ᱰᱷᱮᱨ ᱦᱚᱲ ᱱᱚᱝᱠᱟ ᱦᱚᱸᱠᱚ ᱢᱮᱱᱟ᱾ ᱛᱚ ᱟᱯᱮ ᱦᱚᱸᱯᱮ ᱞᱟᱹᱭ ᱫᱟᱲᱮᱭᱟᱜ ᱛᱟᱵᱚᱱᱟ ᱟᱯᱮᱭᱟᱜ ᱠᱟᱛᱷᱟ ᱠᱚᱢᱮᱱᱴ ᱵᱚᱠᱥ ᱨᱮ᱾ ᱛᱚ ᱤᱧ ᱚᱠᱟ ᱵᱷᱤᱰᱤᱭᱳ ᱠᱟᱛᱷᱟᱧ ᱞᱟᱹᱭᱮᱫ ᱛᱟᱦᱮᱸᱫ, ᱚᱱᱟ ᱵᱷᱤᱰᱤᱭᱳ ᱫᱚ ᱦᱩᱭᱩᱜ ᱠᱟᱱᱟ, ᱟᱵᱚ ᱱᱚᱰᱮ ᱪᱮᱱᱮᱞ ᱤᱧ ᱞᱟᱹᱭ ᱟᱯᱮ ᱠᱟᱱᱟ, ᱚᱱᱟ ᱪᱮᱱᱮᱞ ᱨᱮᱱᱟᱜ ᱵᱷᱤᱰᱤᱭᱳ ᱨᱮᱱᱟᱜ ᱞᱤᱝᱠ ᱦᱚᱸᱧ ᱮᱢ ᱫᱟᱲᱮᱭᱟᱜᱼᱟ, ᱟᱯᱮ ᱚᱱᱟ ᱪᱮᱱᱮᱞ ᱪᱟᱞᱟᱣ ᱠᱟᱛᱮ ᱵᱷᱤᱰᱤᱭᱳ ᱯᱮ ᱧᱮᱞ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱥᱟᱱᱛᱟᱞᱤ ᱥᱢᱟᱨᱴ ᱥᱟᱯᱳᱨᱴ᱾ ᱛᱚ ᱱᱚᱣᱟ ᱨᱮᱱᱟᱜ ᱞᱤᱝᱠ ᱦᱚᱸ ᱟᱯᱮ ᱤᱧᱤᱧ ᱵᱷᱮᱡᱟ ᱟᱯᱮᱭᱟ, ᱟᱯᱮ ᱚᱱᱟ ᱦᱚᱸᱯᱮ ᱧᱮᱞ ᱫᱟᱲᱮᱭᱟᱜᱼᱟ᱾ ᱟᱥᱟᱭᱟᱹᱧ ᱛᱮᱦᱮᱧᱟᱜ ᱵᱷᱤᱰᱤᱭᱳ ᱟᱯᱮ ᱵᱮᱥ ᱯᱮ ᱵᱩᱡᱷᱟᱹᱣ ᱠᱟᱜᱼᱟ, ᱟᱨ ᱵᱮᱥ ᱯᱮ ᱵᱩᱡᱷᱟᱹᱣ ᱠᱷᱟᱱ ᱫᱚ ᱵᱷᱤᱰᱤᱭᱳ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱠᱮᱪᱮᱫ ᱠᱮᱜᱼᱟ, ᱟᱨ ᱢᱤᱫᱴᱟᱝ ᱱᱟᱣᱟ ᱵᱷᱤᱰᱤᱭᱳ ᱨᱮᱵᱚ ᱟᱨᱦᱚᱸ ᱵᱚ ᱧᱮᱯᱮᱞᱟ᱾ ᱢᱟ ᱛᱚᱵᱮ ᱡᱚᱦᱟᱨ ᱜᱮ᱾